ᱦᱮᱞᱳ, ᱥᱟᱱᱟᱢ ᱠᱚ ᱥᱟᱹᱜᱩᱱ ᱡᱚᱦᱟᱨ᱾ ᱟᱨ ᱛᱮᱦᱮᱧ ᱟᱨ ᱢᱤᱫᱴᱤᱡ ᱵᱞᱚᱜ ᱵᱷᱤᱰᱤᱭᱳ ᱛᱟᱞᱟᱛᱮ ᱟᱯᱮ ᱡᱚᱛᱚ ᱠᱚᱧ ᱟᱹᱜᱩ ᱥᱮᱴᱮᱨᱮᱫ ᱯᱮᱭᱟ᱾ ᱟᱨ ᱛᱮᱦᱮᱧ ᱱᱟᱜ ᱟᱹᱰᱤ ᱯᱷᱟᱱᱴᱟᱥᱴᱤᱠ, ᱟᱹᱰᱤ ᱱᱟᱯᱟᱭ ᱵᱞᱚᱜᱽ ᱟᱹᱜᱩ ᱠᱟᱛᱮᱧ ᱦᱤᱡᱩᱜ ᱠᱟᱱᱟ᱾ ᱟᱨ ᱛᱮᱦᱮᱧ ᱫᱚ ᱱᱟᱜ ᱟᱹᱰᱤ ᱠᱩᱢᱵᱽᱲᱩ ᱦᱚᱨ ᱱᱟᱜ, ᱠᱩᱢᱵᱽᱲᱩ ᱞᱮᱠᱟ ᱪᱟᱞᱟᱣ ᱦᱤᱡᱩᱜ ᱠᱟᱱᱟ, ᱠᱩᱢᱵᱽᱲᱩ ᱦᱚᱨᱛᱮ ᱱᱚᱜᱼᱚᱭ ᱱᱚᱝᱠᱟᱱᱟᱜ ᱜᱟᱡᱟᱲ ᱜᱟᱡᱟᱲ ᱛᱮ᱾ ᱟᱨ ᱡᱟᱭᱦᱳᱠ ᱱᱟᱜ ᱛᱮᱦᱮᱧ ᱫᱚ ᱟᱹᱰᱤ ᱱᱟᱯᱟᱭ ᱵᱞᱚᱜᱽᱥ ᱱᱟᱜ ᱦᱤᱡᱩᱜ ᱞᱟᱹᱜᱤᱫ ᱱᱟᱜ, ᱡᱟᱦᱟᱸ ᱫᱚ ᱡᱤᱞ ᱡᱚᱢ ᱫᱚᱥᱚᱱ ᱜᱮ ᱱᱟᱜ ᱟᱨ ᱫᱚᱦᱲᱟ ᱟᱨ ᱢᱤᱫᱴᱤᱡ ᱟᱹᱛᱩ ᱵᱚ ᱮᱴᱮᱱᱰᱮᱜᱼᱟ ᱱᱟᱜ᱾ ᱟᱨ ᱚᱲᱟᱜ ᱠᱷᱚᱱ ᱫᱚᱵᱚ ᱞᱟᱲᱟᱣ ᱟᱠᱟᱱᱟ ᱱᱟᱜ᱾ ᱟᱨ ᱟᱵᱚ ᱟᱹᱛᱩ ᱠᱷᱚᱱ ᱡᱟᱹᱥᱛᱤ ᱫᱚ ᱵᱟᱭ ᱥᱟᱺᱜᱤᱧᱟ ᱱᱟᱜ᱾ ᱟᱨ ᱦᱚᱞᱟ ᱠᱷᱚᱱ ᱱᱟᱜ ᱯᱨᱳᱜᱨᱟᱢ ᱫᱚ ᱢᱮᱱᱟᱜᱼᱟ, ᱦᱚᱞᱟ ᱠᱷᱚᱱ ᱡᱤᱞ ᱡᱚᱢ ᱫᱚ᱾ ᱟᱨ ᱚᱱᱠᱟ ᱫᱚ ᱱᱟᱜ ᱯᱮᱲᱟ ᱦᱚᱸ ᱯᱮᱲᱟ ᱠᱟᱱ ᱜᱮᱭᱟ ᱵᱚ᱾ ᱟᱨ ᱛᱮᱦᱮᱧ ᱜᱮ ᱱᱟᱜ ᱵᱚ ᱪᱟᱞᱟᱜ ᱠᱟᱱᱟ᱾ ᱟᱨ ᱟᱹᱰᱤ ᱜᱟᱡᱟᱲ ᱦᱚᱨ ᱛᱮ ᱱᱟᱜ ᱟᱹᱭᱩᱨ ᱠᱟᱜ ᱵᱚᱱᱟ, ᱠᱩᱢᱵᱽᱲᱩ ᱞᱮᱠᱟ ᱱᱟᱜ, ᱢᱟᱱᱮ ᱠᱩᱢᱵᱽᱲᱩ ᱦᱚᱨ ᱛᱮ ᱱᱟᱜ᱾ ᱟᱨ ᱟᱹᱰᱤ ᱡᱷᱟᱹᱞ ᱛᱟᱲᱟᱢ ᱦᱩᱭᱱᱟ ᱪᱮ, ᱠᱟᱨᱤᱵᱟᱱ ᱦᱩᱭᱩᱜᱼᱟ ᱟᱞᱮ ᱟᱹᱛᱩ ᱠᱷᱚᱱ 4 ᱠᱤᱞᱳᱢᱤᱴᱟᱨ ᱜᱟᱱ ᱫᱚ ᱦᱩᱭᱩᱜᱼᱟ᱾ ᱟᱨ ᱛᱟᱲᱟᱢ ᱛᱮᱜᱮ ᱱᱟᱜ ᱵᱚ ᱦᱤᱡᱩᱜ ᱠᱟᱱᱟ ᱱᱟᱜ᱾ ᱟᱨ ᱦᱚᱨᱚᱵᱚᱨᱚ ᱫᱷᱟᱨᱟ ᱱᱟᱜ ᱪᱟᱞᱟᱣ ᱦᱩᱭᱩᱜ ᱠᱟᱱᱟ, ᱯᱟᱪᱷᱮᱱ ᱪᱮᱫ ᱠᱚ ᱱᱤᱛᱚᱜ ᱢᱮᱱᱟᱜ ᱠᱷᱟᱱ᱾ ᱛᱚ ᱴᱷᱤᱠ ᱜᱮᱭᱟ, ᱵᱞᱚᱜ ᱥᱟᱶ ᱠᱚᱱᱴᱤᱱᱤᱭᱩ ᱨᱮ ᱛᱟᱦᱮᱱ ᱯᱮ ᱛᱟᱵᱚᱱ, ᱦᱟᱸᱰᱮ ᱵᱚᱱ ᱧᱟᱯᱟᱢᱟ᱾ ᱛᱮᱦᱮᱧ ᱫᱚ ᱱᱟᱜ ᱵᱚ ᱪᱟᱞᱟᱜ ᱠᱟᱱᱟ ᱱᱟᱨᱫᱟ ᱟᱹᱛᱩ, ᱟᱨ ᱚᱸᱰᱮᱱᱟᱜ ᱵᱞᱚᱜᱽ ᱜᱮᱵᱚ ᱧᱮᱞᱟ ᱱᱟᱜ᱾ ᱱᱟᱨᱫᱟ ᱟᱹᱛᱩ ᱡᱟᱦᱮᱨ ᱰᱟᱹᱝᱨᱤ ᱡᱤᱞ ᱡᱚᱢ ᱫᱚᱥᱚᱱ ᱯᱨᱳᱜᱨᱟᱢ᱾ ᱟᱨ ᱛᱤᱱᱟᱹᱜ ᱜᱟᱱ ᱱᱟᱜ ᱦᱚᱲ ᱠᱚᱠᱚ ᱦᱮᱡ ᱟᱠᱟᱱᱟ, ᱯᱮᱲᱟ ᱠᱚ ᱱᱟᱜ, ᱟᱨ ᱩᱱᱠᱩ ᱥᱟᱶᱜᱮ ᱧᱮᱯᱮᱞᱟᱵᱚ, ᱨᱚᱯᱚᱲᱟᱵᱚ᱾ ᱛᱚ ᱯᱷᱟᱭᱱᱟᱞᱤ ᱱᱤᱛᱚᱜ ᱫᱚ ᱱᱟᱜ ᱯᱮᱲᱟ ᱚᱲᱟᱜ ᱨᱮ ᱢᱮᱱᱟᱜ ᱞᱮᱭᱟ ᱱᱟᱜ᱾ ᱟᱨ ᱯᱮᱲᱟ ᱚᱲᱟᱜ ᱨᱮ ᱱᱤᱛᱚᱜ ᱱᱟᱜ ᱫᱟᱠᱟ ᱠᱚ ᱡᱚᱢ ᱵᱟᱲᱟ ᱦᱩᱭᱱᱟ᱾ ᱦᱳᱭ᱾ ᱠᱮᱴᱮᱡ ᱫᱷᱟᱨᱟ ᱜᱮ ᱪᱮ? ᱦᱳᱭ, ᱦᱳᱭ, ᱠᱮᱴᱮᱡ ᱫᱷᱟᱨᱟ ᱜᱮ᱾ ᱦᱚᱸ, ᱪᱮᱫ ᱩᱛᱩ ᱥᱟᱞᱟᱜ? ᱰᱤᱡᱮ᱾ ᱰᱤᱡᱮ, ᱦᱮᱸ᱾ ᱦᱚᱸ᱾ ᱰᱤᱡᱮ ᱥᱟᱞᱟᱜ᱾ ᱦᱳᱭ᱾ ᱫᱟᱠᱟ ᱠᱚ ᱡᱚᱢ ᱵᱟᱲᱟ ᱦᱩᱭᱱᱟ ᱱᱟᱜ᱾ ᱦᱳᱭ᱾ ᱟᱨ ᱱᱚᱛᱮ ᱨᱮ ᱯᱮᱲᱟ ᱠᱚᱠᱚ ᱫᱩᱲᱩᱵ ᱠᱟᱱᱟ ᱚᱱᱛᱮ᱾ ᱟᱨ ᱦᱟᱱᱮ ᱦᱟᱸᱰᱮ ᱱᱟᱜ ᱠᱮᱱᱴᱤᱱ ᱛᱟᱵᱚ᱾ ᱟᱨ ᱫᱮᱞᱟ ᱚᱸᱰᱮ ᱵᱚ ᱧᱮᱞ ᱧᱚᱜᱟ ᱠᱮᱱᱴᱤᱱ ᱱᱟᱜ, ᱚᱸᱰᱮ ᱡᱟᱦᱟᱸ ᱨᱮ ᱡᱚᱢ ᱵᱟᱲᱟ ᱦᱩᱭᱩᱜ ᱠᱟᱱᱟ᱾ ᱤᱱᱟᱹ ᱯᱚᱨᱮ ᱱᱟᱜ ᱫᱟᱬᱟ ᱧᱚᱜᱟ ᱵᱚ ᱠᱩᱞᱦᱤ ᱠᱚ ᱱᱟᱜ, ᱪᱮᱫ ᱞᱮᱠᱟ ᱠᱚ ᱥᱟᱡᱟᱣ ᱟᱠᱟᱫ ᱱᱚᱰᱮ ᱱᱟᱨᱫᱟ ᱟᱹᱛᱩ ᱨᱮᱭᱟᱜ ᱡᱤᱞ ᱡᱚᱢ, ᱟᱨ ᱪᱮᱫ ᱞᱮᱠᱟ ᱱᱟᱜ ᱠᱚ ᱥᱟᱡᱟᱣ ᱟᱠᱟᱫ ᱠᱩᱞᱦᱤ ᱠᱚ, ᱟᱨ ᱛᱤᱱᱟᱹᱜ ᱜᱟᱱ ᱯᱮᱲᱟ ᱠᱚ ᱱᱟᱜ ᱠᱚ ᱦᱮᱡ ᱟᱠᱟᱱᱟ᱾ ᱛᱮᱦᱮᱧ ᱢᱟ ᱫᱚᱥᱟᱨ ᱫᱤᱱ ᱠᱟᱱᱟ ᱱᱟᱜ, ᱛᱤᱱᱟᱹᱜ ᱜᱟᱱ ᱥᱟᱨᱮᱡ ᱵᱟᱨᱮᱡ ᱢᱮᱱᱟᱜ ᱠᱚᱣᱟ ᱪᱮ ᱠᱚ ᱪᱟᱞᱟᱣᱮᱱᱟ, ᱛᱚ ᱧᱮᱞ ᱠᱚᱣᱟ ᱱᱟᱜ ᱵᱚ᱾ ᱛᱚ ᱵᱞᱚᱜ ᱥᱟᱶ ᱠᱚᱱᱴᱤᱱᱤᱭᱩ ᱨᱮ ᱛᱟᱦᱮᱱ ᱯᱮ, ᱟᱨ ᱫᱮᱞᱟ ᱵᱚᱱ ᱪᱟᱞᱟᱣ ᱩᱛᱟᱹᱨ ᱞᱮᱱ᱾ ᱧᱮᱞ ᱧᱚᱜ ᱠᱚᱣᱟ ᱵᱚ ᱛᱤᱱᱟᱹᱜ ᱜᱟᱱ ᱥᱟᱨᱮᱡ ᱵᱟᱨᱮᱡ ᱢᱮᱱᱟᱜ᱾ ᱱᱩᱠᱩ ᱚᱲᱟᱜ ᱦᱚᱲ ᱠᱟᱱᱟᱢ ᱪᱮ ᱯᱮᱲᱟ ᱠᱟᱱᱟᱢ? ᱚᱲᱟᱜ ᱦᱚᱲ ᱠᱟᱱᱟᱢ ᱪᱮ ᱯᱮᱲᱟ ᱠᱟᱱᱟᱢ, ᱞᱟᱹᱭ ᱢᱮ᱾ ᱚ, ᱱᱩᱭ ᱢᱤᱫᱴᱤᱡ᱾ ᱟᱢ ᱫᱚ ᱯᱮᱲᱟ ᱪᱮ ᱚᱲᱟᱜ ᱦᱚᱲ ᱠᱟᱱᱟᱢ? ᱟᱢ ᱯᱮᱲᱟ ᱪᱮ ᱚᱲᱟᱜ ᱦᱚᱲ? ᱪᱮᱫ ᱞᱮᱠᱟ ᱛᱚᱵᱮ? ᱢᱟᱨᱟᱝᱟᱜ ᱜᱮ? ᱱᱩᱭ ᱫᱚ ᱫᱟᱫᱟ ᱠᱟᱱᱟᱭ ᱛᱟᱵᱚ᱾ ᱱᱩᱭ ᱢᱮᱰᱟᱢ᱾ ᱦᱟᱱᱛᱮ ᱨᱮ ᱢᱮᱱᱟᱭᱟ ᱱᱩᱭ᱾ ᱞᱟᱸᱜᱟᱜ ᱠᱟᱱᱟᱭ᱾ ᱟᱨ ᱚᱸᱰᱮ ᱱᱟᱦᱟᱜ ᱫᱟᱠᱟ ᱡᱚᱢ ᱠᱚ ᱟᱹᱰᱤ ᱜᱟᱱ ᱠᱚ ᱠᱚᱢᱯᱞᱤᱴ ᱡᱟᱣᱨᱟ ᱟᱠᱟᱱᱟ ᱱᱟᱦᱟᱜ᱾ ᱟᱨ ᱪᱟᱵᱟ ᱫᱷᱟᱨᱟ ᱟᱠᱟᱱᱟ ᱠᱚ, ᱦᱚᱲ ᱠᱚ ᱟᱹᱰᱤ ᱠᱷᱟᱹᱞᱤ ᱠᱷᱟᱹᱞᱤ ᱠᱚ ᱧᱮᱞᱚᱜ ᱠᱟᱱᱟ ᱱᱟᱦᱟᱜ᱾ ᱟᱨ ᱱᱤᱛᱚᱜ ᱱᱟᱦᱟᱜ ᱱᱚᱣᱟ ᱨᱳᱰ ᱨᱮᱵᱚ ᱦᱮᱡ ᱩᱛᱟᱹᱨ ᱮᱱᱟ ᱱᱟᱦᱟᱜ᱾ ᱟᱨ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱣᱟ ᱫᱚ ᱡᱟᱦᱟᱸ ᱦᱟᱹᱨᱱᱟᱹ ᱯᱟᱛᱟ ᱴᱟᱺᱰᱤ ᱥᱮᱫ ᱠᱷᱚᱱ ᱱᱟᱦᱟᱜ ᱦᱮᱡ ᱟᱠᱟᱱᱟ ᱱᱚᱣᱟ ᱦᱚᱨ ᱫᱚ᱾ ᱱᱚᱣᱟ ᱱᱚᱛᱮ ᱥᱤᱫᱷᱟᱹ ᱪᱟᱞᱟᱣ ᱟᱠᱟᱱᱟ ᱦᱟᱹᱨᱱᱟᱹ ᱯᱟᱥᱴᱟ ᱱᱟᱦᱟᱜ᱾ ᱱᱟᱛᱮ ᱢᱟᱲᱟᱝ ᱥᱮᱫ ᱫᱚ ᱱᱟᱦᱟᱜ ᱠᱩᱸᱫᱽᱨᱩ ᱠᱚᱪᱟ, ᱠᱟᱹᱥᱤ ᱵᱮᱲᱟ ᱠᱚᱨᱛᱮ ᱩᱲᱤᱥᱥᱟ ᱱᱟᱦᱟᱜ ᱯᱟᱨᱚᱢ ᱟᱠᱟᱱᱟ᱾ ᱟᱨ ᱴᱷᱤᱠ ᱜᱮᱭᱟ, ᱫᱮᱞᱟ ᱢᱟᱲᱟᱝ ᱥᱮᱫ ᱵᱚ ᱪᱟᱞᱟᱣ ᱞᱮᱱ ᱜᱮ, ᱦᱟᱱᱟ ᱠᱩᱞᱦᱤ ᱵᱚ ᱧᱮᱞ ᱟᱹᱜᱩ ᱛᱟᱨᱟ ᱛᱟᱞᱮ᱾ ᱟᱫᱷᱟᱱ ᱠᱚ ᱫᱩᱲᱩᱵ ᱦᱟᱹᱯᱤ ᱠᱟᱱᱟ᱾ ᱟᱪᱪᱷᱟ, ᱡᱤᱞ ᱯᱮ ᱡᱚᱢ ᱠᱮᱜᱼᱟ ᱥᱮ ᱵᱟᱝᱟ? ᱦᱮᱸ? ᱯᱩᱨᱟᱹ ᱠᱮᱴᱮᱡ? ᱰᱤᱡᱮ? ᱥᱮᱬᱟ ᱠᱟᱹᱥᱤ? ᱦᱩᱰᱤᱧ ᱠᱟᱹᱥᱤ? ᱦᱮᱸ? ᱛᱤᱱᱟᱹᱜ ᱮᱢ ᱡᱚᱢ ᱠᱮᱜᱼᱟ ᱟᱢ? ᱞᱟᱹᱭ ᱧᱚᱜ᱾ ᱟᱪᱪᱷᱟ, ᱤᱥᱟᱹᱨᱟᱭ ᱢᱮ, ᱛᱤᱱᱟᱹᱜ ᱜᱟᱱ? ᱤᱱᱟᱹᱜ? ᱟᱹᱰᱤ ᱰᱷᱮᱨ ᱜᱮ ᱛᱚ᱾ ᱚ, ᱱᱩᱠᱤᱱ ᱛᱟᱨᱟ ᱛᱟᱵᱚ, ᱱᱩᱠᱤᱱ ᱦᱚᱸ ᱡᱤᱞ ᱡᱚᱢ ᱠᱤᱱ ᱦᱮᱡ ᱟᱠᱟᱱᱟ, ᱜᱩᱝᱜᱩ ᱟᱭᱳ ᱛᱟᱹᱠᱤᱱ ᱱᱩᱠᱤᱱ ᱫᱚ᱾ ᱛᱤᱱᱟᱹᱜ ᱰᱷᱮᱨ ᱡᱤᱞ ᱵᱤᱱ ᱡᱚᱢ ᱠᱮᱜᱼᱟ? ᱡᱚᱢ ᱠᱮᱜᱼᱟ ᱞᱤᱧ᱾ ᱰᱷᱮᱨ ᱜᱮ? ᱟᱫᱚ ᱵᱟᱨ ᱯᱷᱩᱲᱩᱜ, ᱦᱚᱞᱟ ᱢᱤᱫ ᱯᱷᱩᱲᱩᱜ ᱟᱨ ᱛᱮᱦᱮᱧ ᱢᱤᱫ ᱯᱷᱩᱲᱩᱜ ᱟᱨ ᱢᱤᱫ ᱯᱷᱩᱲᱩᱜ ᱞᱮᱴᱚ᱾ ᱛᱮᱦᱮᱧ ᱫᱚ ᱢᱤᱢᱤᱫ ᱯᱷᱩᱲᱩᱜ ᱜᱮ? ᱦᱳᱭ, ᱢᱤᱫ ᱯᱷᱩᱲᱩᱜ ᱜᱮ ᱟᱨ ᱦᱟᱺᱰᱤ ᱠᱚ ᱮᱢᱟᱫ ᱞᱤᱧᱟ ᱟᱨᱦᱚᱸ ᱚᱱᱟ ᱡᱚ ᱨᱮᱭᱟᱜ ᱤᱝᱞᱤᱥ ᱠᱚ ᱵᱮᱱᱟᱣ᱾ ᱵᱟᱵᱟ᱾ ᱟᱫᱚ ᱚᱱᱟ ᱠᱚᱞᱤᱧ ᱧᱩ᱾ ᱟᱨᱦᱚᱸ 5 ᱥᱟᱞ ᱯᱚᱨᱮᱛᱮ ᱟᱨᱦᱚᱸ ᱞᱮ ᱦᱤᱡᱩᱜᱼᱟ᱾ ᱦᱳᱭ, ᱚᱸᱰᱮ ᱱᱟᱦᱟᱜ ᱵᱚᱱ ᱧᱟᱢ ᱞᱮᱫ ᱠᱚᱣᱟ ᱱᱟᱦᱟᱜ, ᱟᱵᱚ ᱟᱹᱛᱩ ᱨᱮᱱ ᱜᱮ ᱠᱟᱱᱟ ᱠᱚ, ᱜᱩᱝᱜᱩ ᱟᱭᱳ ᱛᱟᱠᱚ, ᱛᱟᱨᱯᱚᱨᱮ ᱦᱤᱞᱤ ᱦᱚᱲ ᱛᱟᱦᱮᱸ ᱠᱟᱱᱟᱭ, ᱵᱤᱴᱤ ᱛᱟᱠᱚ ᱠᱚ ᱛᱟᱦᱮᱸ ᱠᱟᱱᱟ, ᱟᱨ ᱦᱤᱞᱤ ᱵᱟᱠᱷᱨᱟᱭᱤᱡ ᱵᱟᱹᱵᱩ ᱦᱚᱲᱮ ᱛᱟᱦᱮᱸ ᱠᱟᱱᱟ᱾ ᱟᱠᱚ ᱦᱚᱸ ᱡᱤᱞ ᱡᱚᱢ ᱠᱚ ᱦᱮᱡ ᱠᱟᱱᱟ᱾ ᱟᱨ ᱯᱷᱟᱭᱱᱟᱞᱤ ᱱᱤᱛᱚᱜ ᱫᱚ ᱱᱟᱦᱟᱜ ᱱᱚᱛᱮ ᱫᱚᱞᱮ ᱵᱚᱞᱚ ᱦᱮᱡ ᱮᱱᱟ ᱟᱨ ᱞᱮ ᱧᱮᱞ ᱟᱹᱜᱩ ᱠᱮᱜᱼᱟ ᱱᱟᱦᱟᱜ, ᱮᱱᱮᱡ ᱠᱟᱱ ᱜᱮᱭᱟ ᱠᱚ᱾ ᱟᱨ ᱦᱟᱱᱟ ᱱᱟᱦᱟᱜ ᱞᱟᱥᱴ ᱨᱮ ᱱᱟᱦᱟᱜ ᱡᱟᱦᱟᱸ ᱞᱟᱞ ᱵᱟᱡᱟᱨ ᱴᱚᱞᱟ ᱱᱟᱦᱟᱜ, ᱟᱨ ᱚᱱᱛᱮ ᱜᱮ ᱛᱤᱱᱟᱹᱜ ᱥᱟᱡᱟᱣ ᱥᱟᱯᱲᱟᱣ ᱠᱚ ᱢᱮᱱᱟᱜᱼᱟ ᱟᱨ ᱛᱤᱱᱟᱹᱜ ᱱᱟᱦᱟᱜ ᱮᱱᱮᱡ ᱠᱟᱱᱟ ᱠᱚ ᱪᱮ ᱵᱟᱝ ᱜᱮ, ᱪᱮ ᱯᱮᱲᱟ ᱯᱩᱨᱵᱷᱩ ᱠᱚᱠᱚ ᱩᱴᱷᱟᱹᱣ ᱪᱟᱵᱟᱭᱮᱱᱟ ᱱᱟᱦᱟᱜ᱾ ᱟᱞᱮ ᱦᱚᱸ ᱵᱷᱤᱰᱤᱭᱳ ᱵᱮᱱᱟᱣ ᱵᱮᱱᱟᱣ ᱛᱮ ᱟᱹᱰᱤ ᱜᱟᱱ ᱞᱮ ᱞᱮᱴ ᱤᱫᱤᱭᱮᱱᱟ ᱱᱟᱦᱟᱜ᱾ ᱱᱤᱛᱚᱜ ᱟᱹᱭᱩᱵ ᱤᱫᱤᱜ ᱠᱟᱱᱟ, ᱯᱟᱥᱮ ᱟᱫᱷᱟᱱ ᱠᱚ ᱱᱚᱝᱠᱟᱭᱟᱠᱚ ᱪᱮ ᱛᱮᱦᱮᱧ ᱡᱚᱢ ᱵᱟᱲᱟ ᱠᱟᱛᱮ ᱠᱚ ᱩᱴᱷᱟᱹᱜᱼᱟ, ᱚᱱᱟᱛᱮ ᱯᱟᱪᱮᱱ ᱯᱮᱲᱟ ᱯᱩᱨᱵᱷᱩ ᱠᱚᱠᱚ ᱩᱴᱷᱟᱹᱣ ᱡᱟᱦᱟᱱ ᱪᱮ ᱚᱱᱟᱞᱮ ᱢᱮᱱᱮᱜᱼᱟ ᱯᱟᱞᱮᱱ᱾ ᱛᱚ ᱧᱮᱞ ᱠᱚᱣᱟ ᱵᱚᱱ ᱦᱟᱸᱜ, ᱫᱮᱞᱟ ᱵᱚᱱ ᱪᱟᱞᱟᱣ ᱞᱮᱱ ᱜᱮᱵᱚᱱ᱾ ᱯᱷᱟᱭᱱᱟᱞᱤ ᱱᱤᱛᱚᱜ ᱫᱚ ᱱᱟᱦᱟᱜ ᱚᱱᱟ ᱠᱩᱞᱦᱤ ᱞᱮ ᱵᱚᱞᱚ ᱟᱠᱟᱱᱟ, ᱡᱟᱦᱟᱸ ᱫᱚ ᱞᱟᱞ ᱵᱟᱡᱟᱨ ᱴᱚᱞᱟ ᱵᱚᱱ ᱢᱮᱛᱟᱜᱟᱜ ᱠᱟᱱᱟ ᱱᱟᱦᱟᱜ᱾ ᱛᱚ ᱚᱱᱟ ᱠᱩᱞᱦᱤ ᱜᱮ ᱱᱟᱦᱟᱜ ᱞᱮ ᱵᱚᱞᱚ ᱩᱛᱟᱹᱨ ᱟᱠᱟᱱᱟ᱾ ᱟᱨ ᱮᱱᱮᱡ ᱠᱟᱱ ᱜᱮᱭᱟ ᱠᱚ ᱱᱟᱦᱟᱜ ᱱᱚᱰᱮ, ᱯᱩᱨᱟᱹ ᱠᱚᱱᱴᱤᱱᱤᱭᱩ ᱠᱚ ᱪᱟᱹᱞᱩ ᱟᱠᱟᱫ, ᱧᱮᱞᱚᱜ ᱠᱟᱱᱟ ᱠᱚ ᱢᱟᱲᱟᱝ ᱯᱟᱥᱴᱟ ᱨᱮ ᱱᱟᱦᱟᱜ᱾ ᱛᱚ ᱫᱮᱞᱟ ᱵᱚᱱ ᱧᱮᱞ ᱞᱮᱠᱚ ᱜᱮ᱾ ᱯᱷᱟᱭᱱᱟᱞᱤ, ᱯᱷᱟᱭᱱᱟᱞᱤ ᱛᱮᱦᱮᱧ ᱫᱚ ᱱᱟᱦᱟᱜ ᱨᱩᱣᱟᱹᱲ ᱦᱩᱭᱩᱜ ᱠᱟᱱᱟ᱾ ᱟᱨ ᱱᱤᱛᱚᱜ ᱯᱩᱨᱟᱹ ᱛᱟᱲᱟᱢ ᱟᱠᱟᱫ ᱞᱮ ᱱᱟᱦᱟᱜ᱾ ᱦᱚᱞᱟ ᱢᱟᱦᱫᱮᱨ ᱱᱟᱦᱟᱜ ᱯᱮ, ᱦᱳᱭ, ᱦᱚᱞᱟ ᱱᱟᱦᱟᱜ ᱯᱮ ᱧᱮᱞ ᱧᱚᱜ ᱠᱮᱫ ᱜᱮᱭᱟ, ᱧᱮᱞ ᱧᱚᱜ ᱠᱮᱫ ᱜᱮᱭᱟ ᱵᱚᱱ ᱱᱟᱦᱟᱜ ᱠᱤᱪᱷᱩ ᱜᱟᱱ ᱯᱨᱳᱜᱨᱟᱢ ᱠᱚ ᱟᱨ ᱮᱱᱮᱡ ᱠᱚ, ᱛᱟᱨᱯᱚᱨᱮ ᱦᱚᱲ ᱠᱚ ᱛᱤᱱᱟᱹᱜ ᱜᱟᱱ ᱠᱚ ᱵᱷᱤᱲ ᱞᱮᱱᱟ᱾ ᱟᱨ ᱡᱟᱹᱥᱛᱤ ᱩᱛᱟᱹᱨ ᱫᱚ ᱱᱟᱦᱟᱜ ᱵᱷᱤᱲ ᱵᱟᱝ ᱵᱩᱡᱷᱟᱹᱣ ᱞᱮᱱᱟ, ᱠᱚᱢ ᱥᱚᱢ ᱫᱷᱟᱨᱟ ᱜᱮ ᱱᱟᱦᱟᱜ᱾ ᱟᱨ ᱢᱟᱱᱮ ᱱᱚᱣᱟ ᱵᱷᱤᱲ ᱨᱮ ᱟᱹᱰᱤ ᱜᱟᱱ ᱦᱟᱸᱰᱮ ᱱᱟᱰᱮ ᱫᱚᱥᱚᱱ ᱠᱚ ᱪᱟᱹᱞᱩ ᱟᱠᱟᱱᱟ ᱪᱮ, ᱦᱟᱱᱛᱮ ᱱᱟᱛᱮ ᱫᱷᱟᱨᱟᱭᱮᱱᱟ ᱠᱚ ᱯᱟᱞᱮᱱ ᱦᱚᱲ ᱠᱚ, ᱩᱱᱟᱹᱜ ᱱᱟᱦᱟᱜ ᱵᱷᱤᱲ ᱩᱱᱟᱹᱜ ᱩᱛᱟᱹᱨ ᱵᱟᱭ ᱵᱩᱡᱷᱟᱹᱣ ᱞᱮᱱᱟ ᱱᱟᱦᱟᱜ᱾ ᱟᱨ ᱱᱤᱛᱚᱜ ᱫᱚ ᱱᱟᱦᱟᱜ ᱞᱮ ᱨᱩᱣᱟᱹᱲ ᱠᱟᱱᱟ᱾ ᱛᱮᱦᱮᱧ ᱫᱚ ᱢᱟᱱᱮ ᱛᱤᱥᱨᱟ ᱫᱤᱱ ᱠᱟᱱᱟ ᱱᱟᱦᱟᱜ᱾ ᱛᱚ ᱛᱮᱦᱮᱧ ᱫᱚ ᱛᱟᱨᱟᱥᱤᱧ ᱜᱚᱫ ᱠᱟᱱᱟ ᱟᱨ ᱱᱤᱛᱚᱜ ᱞᱮ ᱨᱩᱣᱟᱹᱲ ᱠᱟᱱᱟ ᱱᱟᱦᱟᱜ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ ᱱᱟᱦᱟᱜ᱾ ᱟᱨ ᱪᱮᱫ ᱞᱮᱠᱟ ᱵᱷᱤᱰᱤᱭᱳ ᱠᱚᱯᱮ ᱵᱩᱡᱷᱟᱹᱣ ᱠᱮᱜᱼᱟ, ᱚᱱᱟᱜᱮ ᱠᱚᱢᱮᱱᱴ ᱢᱟᱫᱽᱫᱷᱚᱢ ᱛᱮ ᱞᱟᱹᱭ ᱟᱵᱚᱱ ᱯᱮ᱾ ᱟᱨ ᱴᱷᱤᱠ ᱜᱮᱭᱟ, ᱱᱤᱛᱚᱜ ᱫᱚ ᱚᱲᱟᱜ ᱞᱮ ᱨᱮᱞᱟᱣ ᱩᱛᱟᱹᱨ ᱟᱠᱟᱱᱟ, ᱪᱟᱞᱟᱜ ᱠᱟᱱᱟᱞᱮ᱾ ᱛᱚ ᱥᱟᱱᱟᱢ ᱠᱚ ᱢᱟ ᱛᱚᱵᱮ ᱵᱟᱭ ᱵᱟᱭ, ᱵᱟᱭ ᱵᱟᱭ, ᱡᱚᱦᱟᱨ᱾